ᱠᱷᱮᱨᱣᱟᱞ ᱦᱚᱯᱚᱱ ᱡᱷᱟᱲᱠᱷᱚᱸᱰ ᱫᱤᱥᱚᱢ, ᱟᱢᱟᱜ ᱜᱮᱛᱟᱢ ᱱᱟᱜᱟᱢ, ᱟᱨ ᱥᱟᱶᱛᱟ ᱵᱚᱸᱜᱟ ᱵᱩᱨᱩ ᱡᱩᱫᱤᱢ ᱦᱤᱲᱤᱧ ᱠᱚ ᱠᱷᱟᱱ ᱢᱩᱪᱟᱹᱫ ᱜᱮᱛᱟᱢ ᱱᱟᱜᱟᱢ᱾ ᱵᱷᱟᱨᱚᱛ ᱫᱤᱥᱚᱢ ᱨᱤᱱᱤᱡ ᱟᱹᱫᱤᱢ ᱟᱢᱜᱮ ᱢᱟᱨᱟᱝ ᱜᱩᱨᱩ, ᱥᱟᱶᱛᱟ ᱵᱟᱝ ᱵᱚ ᱫᱷᱮᱭᱟᱱ ᱛᱮ ᱦᱤᱲᱤᱧ ᱪᱟᱵᱟᱭᱮᱫ ᱠᱚᱣᱟ ᱵᱚᱱ ᱡᱚᱛᱚ ᱵᱚᱸᱜᱟ ᱵᱩᱨᱩ᱾ ᱩᱯᱨᱩᱢ ᱵᱟᱝᱠᱷᱟᱱ ᱫᱤᱥᱚᱢ ᱦᱚᱲ ᱠᱚ ᱢᱮᱛᱟᱢᱟ ᱟᱢ ᱫᱚ ᱚᱠᱚᱭ? ᱟᱨ ᱱᱚᱝᱠᱟ ᱜᱮ ᱡᱩᱫᱤ ᱵᱚᱸᱜᱟ ᱵᱩᱨᱩ ᱵᱚᱱ ᱦᱤᱲᱤᱧ ᱠᱚᱣᱟ ᱛᱚ ᱢᱤᱫ ᱫᱤᱱ ᱦᱤᱞᱳᱜ ᱯᱷᱩᱨᱜᱟᱹᱞ ᱫᱤᱥᱚᱢ ᱨᱮ ᱵᱟᱹᱴᱤ ᱥᱟᱵ ᱠᱟᱛᱮ ᱵᱚᱱ ᱠᱷᱚᱠᱚᱭ᱾ ᱵᱮᱴᱟ ᱵᱟᱹᱵᱩ ᱵᱚᱱ ᱠᱚ ᱵᱤᱡᱤ ᱟᱠᱟᱱ ᱡᱟᱛᱨᱟ ᱴᱟᱺᱰᱤ ᱟᱨ ᱠᱟᱠᱟ ᱵᱟᱵᱟ ᱢᱟᱠᱚ ᱰᱩᱵᱩᱡ ᱟᱠᱟᱱ ᱯᱟᱹᱣᱨᱟᱹ ᱦᱟᱺᱰᱤ ᱨᱮ᱾ ᱯᱟᱹᱨᱥᱤ ᱢᱟᱛᱚ ᱦᱤᱨᱤᱡ ᱯᱟᱹᱥᱤᱨ, ᱫᱤᱥᱚᱢ ᱦᱚᱲ ᱠᱚ ᱢᱮᱛᱟ ᱵᱚᱱ ᱠᱟᱱ ᱢᱟᱛᱟᱞ, ᱟᱨ ᱛᱤᱱᱟᱹᱜ ᱵᱚᱱ ᱚᱯᱚᱢᱟᱱᱚᱜᱼᱟ, ᱠᱟᱹᱴᱤᱡ ᱟᱹᱠᱤᱞᱚᱜ ᱢᱟᱵᱚᱱ ᱥᱟᱱᱛᱟᱞ᱾ ᱩᱯᱨᱩᱢ ᱵᱟᱝᱠᱷᱟᱱ ᱟᱹᱫᱤᱢ ᱢᱤᱫ ᱫᱤᱱ ᱦᱤᱞᱳᱜ ᱮᱢ ᱟᱫᱚᱜ, ᱡᱟᱱᱟᱢ ᱟᱲᱟᱝ ᱛᱟᱦᱮᱱ ᱛᱩᱞᱩᱡ ᱦᱟᱵᱮᱱ ᱡᱟᱱᱟᱢ ᱨᱚᱲ ᱛᱮᱢ ᱥᱟᱫᱚᱜ᱾ ᱵᱤᱨᱤᱫ ᱢᱮᱥᱮ, ᱪᱮᱨᱮᱫ ᱢᱮᱥᱮ, ᱡᱮᱨᱮᱫ ᱢᱮ ᱟᱹᱠᱤᱞ ᱵᱟᱨᱥᱟᱞ ᱢᱟᱹᱛᱤ, ᱧᱩᱛᱟᱹᱛ ᱠᱷᱚᱡ ᱫᱚ ᱫᱮᱞᱟ ᱵᱚᱱ ᱢᱟᱨᱥᱟᱞ ᱥᱚᱱᱚᱛ ᱠᱷᱮᱨᱣᱟᱞ ᱡᱟᱹᱛᱤ᱾ ᱥᱤᱫᱷᱩ, ᱠᱟᱹᱱᱦᱩ, ᱛᱤᱞᱠᱟᱹ, ᱵᱤᱨᱥᱟ ᱡᱚᱛᱚ ᱠᱷᱮᱨᱣᱟᱞ ᱵᱤᱨ, ᱮᱵᱷᱮᱱᱚᱜ ᱢᱮ ᱟᱹᱫᱤᱢ ᱡᱟᱹᱛᱤ, ᱟᱞᱚᱢ ᱡᱟᱹᱯᱤᱫ ᱰᱷᱤᱨ᱾ ᱴᱟᱢᱟᱠ ᱨᱩᱭ ᱢᱮ, ᱥᱟᱠᱣᱟ ᱚᱨᱚᱝ ᱢᱮ, ᱥᱟᱡᱟᱣ ᱢᱮ ᱟᱜᱼᱥᱟᱨ ᱠᱟᱹᱯᱤ, ᱡᱤᱣᱤ ᱟᱞᱟᱭ ᱢᱮ, ᱵᱚᱫᱚᱞ ᱦᱟᱞᱟᱭ ᱢᱮ, ᱟᱞᱚᱢ ᱛᱟᱦᱮᱱᱟ ᱦᱟᱹᱯᱤ᱾ ᱜᱚᱡ ᱠᱟᱛᱮ ᱦᱚᱸ ᱵᱟᱝ ᱠᱚ ᱜᱩᱡᱩᱜᱼᱟ ᱩᱱᱠᱩ ᱠᱚ ᱞᱮᱠᱷᱟᱜ ᱫᱤᱥᱚᱢ ᱜᱩᱨᱩ᱾ ᱟᱨ ᱵᱟᱧᱪᱟᱣ ᱠᱟᱛᱮ ᱦᱚᱸ ᱢᱤᱪᱷᱟᱹ ᱜᱮᱭᱟ ᱡᱟᱦᱟᱸᱭ ᱟᱡᱟᱜ ᱵᱟᱹᱜᱤ ᱠᱟᱛᱮ ᱯᱩᱡᱟᱹ ᱟᱠᱚ ᱠᱟᱱᱟ ᱮᱴᱟᱜ ᱫᱷᱚᱨᱚᱢ ᱨᱮᱱ ᱵᱚᱸᱜᱟ ᱵᱩᱨᱩ᱾